ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱞᱟᱹᱠᱛᱤᱭᱟᱱ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ ᱜᱩᱨᱩ ᱟᱭᱳ ᱤᱫᱤ ᱠᱟᱛᱮ᱾ ᱱᱚᱣᱟ ᱫᱚ ᱨᱤᱭᱮᱞ ᱜᱷᱚᱴᱚᱱᱟ ᱠᱟᱱᱟ, ᱨᱤᱭᱮᱞ ᱠᱟᱛᱷᱟ ᱜᱮ ᱦᱟᱸᱜ ᱤᱧ ᱞᱟᱹᱭ ᱥᱚᱫᱚᱨ ᱞᱟᱹᱜᱤᱫ᱾ ᱤᱧ ᱵᱟᱲᱟᱭ ᱞᱮᱫ ᱛᱟᱦᱮᱸᱫ ᱤᱧ ᱱᱚᱝᱠᱟ ᱢᱤᱫ ᱫᱤᱱ ᱦᱤᱞᱳᱜ ᱦᱩᱭᱩᱜᱼᱟ ᱢᱮᱱᱛᱮ, ᱪᱮᱫᱟᱜ ᱥᱮ ᱥᱳᱥᱟᱞ ᱢᱤᱰᱤᱭᱟ ᱨᱮᱱᱟᱜ ᱯᱟᱣᱟᱨ ᱫᱚ ᱦᱟᱸᱜ ᱟᱹᱰᱤ ᱵᱮᱥ ᱴᱷᱤᱠ ᱤᱧ ᱫᱚ ᱦᱟᱸᱜ ᱤᱧ ᱵᱟᱲᱟᱭ ᱠᱟᱜᱼᱟ᱾ ᱛᱮᱦᱮᱧ ᱫᱷᱟᱹᱵᱤᱡ ᱛᱮ ᱦᱟᱸᱜ ᱥᱳᱥᱟᱞ ᱢᱤᱰᱤᱭᱟ ᱨᱮ ᱦᱩᱭᱩᱜ ᱠᱟᱱᱟ ᱦᱟᱸᱜ 7 ᱵᱚᱪᱷᱚᱨᱤᱧ ᱠᱟᱹᱢᱤᱭᱮᱫᱼᱟ᱾ 2018 ᱠᱷᱚᱱᱤᱧ ᱠᱟᱹᱢᱤᱭᱮᱫᱼᱟ, 19, 20, 21, 22, 23, 24, 25, ᱢᱟᱱᱮ 7 ᱵᱚᱪᱷᱚᱨ ᱜᱟᱱ ᱦᱩᱭᱩᱜ ᱠᱟᱱᱟ ᱥᱳᱥᱟᱞ ᱢᱤᱰᱤᱭᱟ ᱨᱤᱧ ᱠᱟᱹᱢᱤᱭᱮᱫᱼᱟ᱾ ᱥᱳᱥᱟᱞ ᱢᱤᱰᱤᱭᱟ ᱨᱮᱱᱟᱜ ᱯᱟᱣᱟᱨ ᱛᱤᱱᱟᱹᱜᱼᱟ, ᱚᱱᱟ ᱫᱚ ᱤᱧ ᱫᱚ ᱟᱹᱰᱤ ᱵᱮᱥ ᱴᱷᱤᱠᱤᱧ ᱵᱟᱲᱟᱭᱟ᱾ ᱥᱳᱥᱟᱞ ᱢᱤᱰᱤᱭᱟ ᱪᱮᱫ ᱮ ᱪᱤᱠᱟᱹ ᱫᱟᱲᱮᱭᱟᱜᱼᱟ᱾ ᱛᱚ ᱪᱮᱫ ᱤᱧ ᱞᱟᱹᱭᱟ, ᱟᱫᱚ ᱜᱩᱨᱩ ᱟᱭᱳ ᱛᱟᱹᱠᱤᱱ ᱚᱱᱟ ᱦᱩᱭ ᱫᱟᱲᱮᱭᱟᱜᱼᱟ ᱠᱤᱱ ᱚᱱᱟ ᱵᱟᱹᱠᱤᱱ ᱴᱷᱤᱠᱟᱹ ᱞᱮᱜᱼᱟ, ᱵᱮᱥ ᱤᱧ ᱠᱟᱹᱢᱤᱭᱮᱫᱼᱟ ᱥᱮ ᱵᱟᱹᱲᱤᱡ ᱤᱧ ᱠᱟᱹᱢᱤᱭᱮᱫᱼᱟ᱾ ᱚᱱᱮ ᱡᱮ ᱯᱩᱭᱞᱩ ᱫᱷᱟᱣ ᱥᱳᱥᱟᱞ ᱢᱤᱰᱤᱭᱟ ᱨᱮ ᱡᱟᱦᱟᱸ ᱤᱱᱴᱟᱨᱵᱷᱤᱭᱩ ᱠᱤᱱ ᱮᱢ ᱠᱮᱜᱼᱟ, ᱚᱱᱟ ᱵᱟᱝᱠᱤᱱ ᱴᱷᱤᱠᱟᱹ ᱞᱮᱜᱼᱟ ᱵᱮᱥ ᱥᱮ ᱵᱟᱹᱲᱤᱡ᱾ ᱟᱫᱚ ᱦᱟᱸᱜ ᱡᱩᱫᱤ ᱦᱟᱸᱜ ᱱᱤᱛᱚᱜ ᱥᱚᱢᱚᱥᱥᱟ ᱠᱤᱱ ᱥᱚᱢᱟᱫᱷᱟᱱ ᱫᱟᱲᱮᱭᱟᱜ ᱠᱟᱱᱟ, ᱛᱚᱵᱮ ᱫᱚ ᱦᱟᱸᱜ ᱵᱮᱥ ᱜᱮᱠᱤᱱ ᱠᱟᱹᱢᱤ ᱠᱟᱜᱼᱟ᱾ ᱡᱩᱫᱤ ᱥᱚᱢᱚᱥᱥᱟ ᱵᱟᱝᱠᱤᱱ ᱥᱚᱢᱟᱫᱷᱟᱱ ᱫᱟᱲᱮᱭᱟᱜ ᱠᱟᱱᱟ, ᱛᱚᱵᱮ ᱫᱚ ᱚᱱᱟ ᱫᱚ ᱦᱟᱸᱜ ᱵᱟᱹᱲᱤᱡ ᱠᱤᱱ ᱠᱟᱹᱢᱤ ᱠᱟᱜᱼᱟ᱾ ᱥᱳᱥᱟᱞ ᱢᱤᱰᱤᱭᱟ ᱨᱮ ᱦᱮᱡ ᱠᱟᱛᱮᱫ ᱚᱱᱮ ᱡᱮ ᱪᱮᱞᱮᱧᱡᱽ ᱠᱮᱜᱼᱟ ᱠᱤᱱ, ᱚᱱᱮ ᱡᱮ ᱦᱚᱲ ᱠᱤᱱ ᱞᱟᱹᱭᱟᱫ ᱠᱚᱣᱟ, ᱱᱚᱜᱼᱚᱭ ᱱᱚᱣᱟ ᱫᱚ ᱵᱟᱹᱲᱤᱡ ᱛᱟᱦᱮᱸ ᱠᱟᱱᱟ᱾ ᱡᱟᱦᱟᱸ ᱛᱤᱥ ᱢᱤᱫᱴᱟᱝ ᱵᱞᱚᱜᱥ ᱵᱷᱤᱰᱤᱭᱳ ᱟᱨ ᱵᱟᱝ ᱢᱤᱫᱴᱟᱝ ᱤᱭᱩᱴᱩᱵᱽ ᱪᱮᱱᱮᱞ ᱨᱮ ᱠᱤᱱ ᱞᱟᱹᱭ ᱥᱚᱫᱚᱨ ᱠᱮᱜᱼᱟ ᱡᱮ ᱫᱚ ᱟᱹᱞᱤᱧᱟᱜ ᱯᱟᱣᱟᱨ ᱢᱮᱱᱟᱜ ᱠᱟᱜᱼᱟ, ᱟᱹᱞᱤᱧ ᱢᱤᱫᱴᱟᱝ ᱨᱩᱣᱟᱹ ᱦᱚᱲ, ᱠᱤᱰᱱᱤ ᱯᱮᱥᱮᱱᱴ ᱦᱩᱭᱮᱱ, ᱥᱩᱜᱟᱨ ᱯᱮᱥᱮᱱᱴ ᱦᱩᱭᱮᱱ, ᱡᱟᱦᱟᱸ ᱞᱮᱠᱟᱱ ᱯᱮᱥᱮᱱᱴ ᱜᱮ ᱦᱩᱭᱮᱱ, ᱟᱹᱞᱤᱧ ᱴᱷᱮᱡ ᱟᱹᱜᱩᱭ ᱯᱮ, 3 ᱫᱤᱱ ᱵᱷᱤᱛᱤᱨ ᱨᱮᱞᱤᱧ ᱵᱮᱥᱮᱭᱟ᱾ ᱱᱚᱣᱟ ᱠᱟᱛᱷᱟ ᱫᱚ ᱦᱩᱭ ᱠᱚᱜᱼᱟ, ᱟᱹᱠᱤᱱ ᱦᱤᱥᱟᱹᱵ ᱛᱮ ᱥᱟᱹᱨᱤ ᱠᱤᱱ ᱞᱟᱹᱭᱮᱫ ᱛᱟᱦᱮᱸᱜᱼᱟ, ᱢᱮᱱᱠᱷᱟᱱ ᱥᱳᱥᱟᱞ ᱢᱤᱰᱤᱭᱟ ᱦᱤᱥᱟᱹᱵ ᱛᱮᱫᱚ ᱱᱚᱣᱟ ᱫᱚ ᱴᱷᱤᱠ ᱫᱚ ᱵᱟᱭ ᱛᱟᱦᱮᱸ ᱠᱟᱱᱟ᱾ ᱥᱳᱥᱟᱞ ᱢᱤᱰᱤᱭᱟ ᱨᱮ ᱚᱱᱟ ᱠᱟᱛᱷᱟ ᱡᱮ ᱥᱮᱴᱮᱨᱮᱱ ᱫᱚ, ᱱᱚᱜᱼᱚ ᱱᱚᱣᱟ ᱫᱚ ᱴᱷᱤᱠ ᱫᱚ ᱵᱟᱭ ᱛᱟᱦᱮᱸ ᱠᱟᱱᱟ᱾ ᱠᱟᱨᱚᱱ ᱫᱚ ᱦᱩᱭᱩᱜ ᱠᱟᱱᱟ, ᱱᱤᱛᱟᱜ ᱡᱟᱢᱟᱱᱟ ᱨᱮ ᱥᱳᱥᱟᱞ ᱢᱤᱰᱤᱭᱟ ᱫᱚ ᱟᱹᱰᱤᱜᱟᱱ ᱦᱚᱲ ᱵᱚᱱ ᱤᱭᱩᱡᱽ ᱮᱜᱼᱟ᱾ ᱟᱨ ᱟᱵᱚ ᱥᱳᱥᱟᱭᱴᱤ ᱨᱮ, ᱢᱟᱱᱮ ᱥᱟᱱᱛᱟᱲ ᱟᱵᱚ ᱡᱮ ᱠᱷᱮᱨᱣᱟᱲ ᱢᱮᱱᱟᱜ ᱵᱚᱱᱟ, ᱟᱵᱚ ᱥᱳᱥᱟᱭᱴᱤ ᱨᱮ ᱡᱩᱫᱤ ᱢᱤᱫᱴᱟᱝ ᱟᱹᱛᱩ ᱠᱷᱚᱡ 100 ᱦᱚᱲ ᱵᱚᱱ ᱦᱟᱛᱟᱣ ᱠᱚᱣᱟ, ᱚᱸᱰᱮ ᱠᱷᱚᱡ 90% ᱦᱚᱲ, ᱢᱮᱱᱫᱚ 90 ᱞᱩᱠ ᱫᱚ ᱱᱚᱜᱼᱚᱭ ᱡᱮ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱢᱮᱱᱟᱜᱼᱟ, 90 ᱞᱩᱠ, 100% ᱯᱟᱹᱛᱭᱟᱹᱣ᱾ ᱟᱨ 10 ᱞᱩᱠ ᱜᱟᱱ ᱠᱚ ᱛᱟᱦᱮᱸ ᱠᱚᱜᱼᱟ ᱡᱟᱦᱟᱸᱭ ᱫᱚ ᱵᱟᱝ ᱠᱚ ᱯᱟᱹᱛᱭᱟᱹᱜᱼᱟ, 10 ᱞᱩᱠ, ᱟᱹᱰᱤ ᱠᱚᱢ᱾ ᱪᱮᱫᱟᱜ ᱥᱮ ᱱᱟᱦᱟᱜ ᱡᱩᱜᱽ ᱨᱮ ᱡᱟᱦᱟᱸ ᱛᱤᱱᱟᱹᱜ ᱜᱮᱠᱚ ᱚᱞ ᱯᱟᱲᱦᱟᱜ ᱠᱟᱱᱛᱮ, ᱡᱟᱦᱟᱸ ᱛᱤᱱᱟᱹᱜ ᱠᱚ ᱪᱟᱹᱠᱨᱤᱭᱮᱜᱼᱟ, ᱩᱱᱠᱩᱣᱟᱜ ᱦᱚᱸ ᱵᱚᱸᱜᱟ ᱵᱩᱨᱩ ᱪᱮᱛᱟᱱ ᱨᱮ ᱟᱹᱰᱤᱜᱟᱱ ᱯᱟᱹᱛᱭᱟᱹᱣ ᱢᱮᱱᱟᱜᱼᱟ᱾ ᱤᱧ ᱢᱤᱫᱴᱟᱝ ᱦᱩᱰᱤᱧ ᱧᱚᱜ ᱮᱠᱡᱟᱢᱯᱚᱞ ᱤᱧ ᱞᱟᱹᱭᱟ᱾ ᱛᱚ ᱚᱱᱟ ᱫᱚ ᱦᱩᱭᱩᱜ ᱠᱟᱱᱟ, ᱢᱤᱫᱴᱟᱝ ᱯᱷᱮᱢᱤᱞᱤ ᱨᱮ ᱩᱱᱠᱩ ᱫᱚ ᱡᱷᱚᱛᱚ ᱜᱮ ᱥᱴᱟᱱᱰᱟᱨᱰ, ᱡᱷᱚᱛᱚ ᱜᱮ ᱪᱟᱹᱠᱨᱤ᱾ ᱛᱚ ᱚᱱᱟ ᱪᱟᱹᱠᱨᱤ ᱚᱲᱟᱜ ᱨᱤᱱᱤᱡ ᱜᱤᱫᱽᱨᱟᱹ ᱜᱮ, ᱩᱱᱤ ᱦᱚᱸ ᱟᱹᱰᱤ ᱵᱷᱟᱹᱜᱤ ᱦᱟᱭᱟᱨ ᱮᱡᱩᱠᱮᱴᱮᱰ ᱜᱤᱫᱽᱨᱟᱹ ᱠᱟᱱᱟᱭ᱾ ᱩᱱᱤ ᱥᱟᱞᱟᱜ ᱢᱤᱫ ᱫᱤᱱᱤᱧ ᱨᱚᱯᱚᱲᱮᱱᱟ, ᱢᱮᱛᱟᱫᱮᱭᱟᱹᱧ ᱡᱮ, "ᱟᱢ ᱟᱨ ᱛᱤᱥ ᱠᱚᱛᱮᱢ ᱪᱟᱹᱠᱨᱤᱭᱟ?" ᱚᱱᱮ ᱚᱱᱠᱟᱱ ᱠᱤᱪᱷᱩ ᱣᱟᱨᱰ ᱤᱧ ᱞᱟᱹᱭ ᱟᱫᱮᱭᱟ᱾ ᱟᱫᱚ ᱩᱱᱤ ᱞᱟᱹᱭ ᱥᱚᱫᱚᱨ ᱠᱮᱜᱼᱟᱭ, ᱪᱟᱹᱠᱨᱤ ᱱᱚᱣᱟ ᱡᱩᱜᱽ ᱨᱮ ᱟᱹᱰᱤ ᱢᱩᱥᱠᱤᱞ ᱠᱟᱱᱟ ᱤᱧ ᱵᱟᱠᱷᱨᱟ ᱛᱮ᱾ ᱤᱧ ᱞᱟᱹᱭᱮᱫ ᱟᱹᱧ ᱪᱤᱠᱟᱹᱛᱮ? ᱪᱮᱫᱟᱜ ᱥᱮ ᱤᱧ ᱟᱹᱰᱤ ᱫᱷᱟᱣ ᱤᱧ ᱠᱳᱣᱟᱞᱤᱯᱷᱟᱭᱮᱜᱼᱟ, ᱯᱷᱟᱥᱴ ᱥᱴᱮᱡᱽ, ᱥᱮᱠᱮᱱᱰ ᱥᱴᱮᱡᱽ ᱯᱩᱨᱟᱹᱧ ᱠᱳᱣᱟᱞᱤᱯᱷᱟᱭᱮᱜᱼᱟ, ᱤᱱᱴᱟᱨᱵᱷᱤᱭᱩ ᱨᱮ 1 ᱢᱟᱨᱠ, 2 ᱢᱟᱨᱠ, ᱢᱟᱱᱮ ᱱᱚᱜᱼᱚ ᱱᱚᱝᱠᱟ 1-2 ᱢᱟᱨᱠ ᱵᱟᱠᱷᱨᱟᱧ ᱠᱟᱹᱴᱤᱡ ᱠᱟᱱᱟ᱾ ᱤᱧᱤᱧ ᱢᱮᱛᱟᱭ ᱠᱟᱱᱟ, "ᱵᱷᱟᱹᱜᱤ ᱧᱚᱜ ᱯᱨᱤᱯᱮᱭᱟᱨ ᱢᱮ᱾" ᱞᱟᱹᱭᱟ, "ᱯᱨᱤᱯᱮᱭᱟᱨ ᱫᱚ ᱵᱟᱝᱟ, ᱵᱷᱟᱹᱜᱤ ᱧᱚᱜ ᱜᱤᱧ ᱯᱨᱤᱯᱮᱭᱟᱨᱮᱜᱼᱟ᱾" ᱞᱟᱹᱭᱮᱜᱼᱟ, "ᱤᱧ ᱫᱚ ᱢᱟᱱᱮ ᱵᱚᱸᱜᱟ ᱠᱚ ᱵᱷᱮᱡᱟᱣᱟᱹᱧ ᱠᱟᱱᱟ, ᱧᱤᱫᱟᱹᱧ ᱠᱩᱠᱢᱩᱭᱮᱜᱼᱟ ᱦᱟᱱᱟ ᱱᱚᱣᱟ, ᱵᱚᱸᱜᱟ ᱠᱚ ᱵᱷᱮᱡᱟᱣᱟᱹᱧ ᱠᱟᱱᱟ, ᱚᱱᱮ ᱚᱱᱟ ᱠᱷᱟᱹᱛᱤᱨ ᱤᱧ ᱫᱚ ᱤᱱᱴᱟᱨᱵᱷᱤᱭᱩ ᱨᱮ ᱵᱟᱹᱧ ᱠᱳᱣᱟᱞᱤᱯᱷᱟᱭ ᱫᱟᱲᱮᱭᱟᱜ ᱠᱟᱱᱟ᱾" ᱢᱟᱱᱮ ᱩᱱᱟᱹᱜ ᱵᱮᱥ ᱯᱷᱮᱢᱮᱞᱤ ᱨᱤᱱᱤᱡ ᱜᱤᱫᱽᱨᱟᱹ, ᱡᱟᱦᱟᱸᱭ ᱚᱲᱟᱜ ᱦᱚᱲ ᱵᱷᱟᱹᱜᱤ ᱵᱷᱟᱹᱜᱤ ᱯᱚᱡᱤᱥᱚᱱ ᱨᱮᱠᱚ ᱪᱟᱹᱠᱨᱤ ᱠᱟᱜᱼᱟ, ᱚᱱᱠᱟᱱ ᱚᱲᱟᱜ ᱨᱤᱱᱤᱡ ᱜᱤᱫᱽᱨᱟᱹ ᱩᱱᱤ ᱵᱚᱸᱜᱟ ᱵᱩᱨᱩ ᱪᱮᱛᱟᱱ ᱨᱮᱱᱟᱜ ᱠᱟᱛᱷᱟᱭ ᱞᱟᱹᱭ ᱠᱮᱜᱼᱟ᱾ ᱢᱟᱱᱮ ᱵᱚᱸᱜᱟ ᱠᱚ ᱵᱷᱮᱡᱟᱣᱟᱹᱧ ᱠᱟᱱ ᱠᱷᱟᱹᱛᱤᱨ ᱤᱧ ᱤᱱᱴᱟᱨᱵᱷᱤᱭᱩ ᱨᱮ ᱵᱟᱹᱧ ᱠᱳᱣᱟᱞᱤᱯᱷᱟᱭ ᱫᱟᱲᱮᱭᱟᱜ ᱠᱟᱱᱟ᱾ ᱧᱮᱞ ᱛᱟᱵᱚᱱ ᱯᱮ, ᱡᱩᱫᱤ ᱮᱡᱩᱠᱮᱴᱮᱰ ᱜᱤᱫᱽᱨᱟᱹ ᱡᱩᱫᱤ ᱚᱱᱠᱟ ᱠᱟᱛᱷᱟ ᱠᱚ ᱞᱟᱹᱭᱟ, ᱮᱡᱩᱠᱮᱴᱮᱰ ᱚᱲᱟᱜ ᱨᱮᱱ ᱜᱤᱫᱽᱨᱟᱹ ᱡᱩᱫᱤ ᱵᱚᱸᱜᱟ ᱵᱩᱨᱩ ᱪᱮᱛᱟᱱ ᱨᱮ ᱩᱱᱟᱹᱜ ᱯᱟᱹᱛᱭᱟᱹᱣ ᱢᱮᱱᱟᱜᱼᱟ, ᱛᱚᱵᱮ ᱟᱯᱱᱟᱨ ᱫᱚᱢ ᱪᱤᱞᱤ ᱠᱟᱱᱟ? ᱛᱚ ᱠᱟᱛᱷᱟ ᱫᱚ ᱦᱩᱭᱩᱜ ᱠᱟᱱᱟ ᱚᱱᱮ, ᱟᱨ ᱤᱧ ᱢᱟ ᱦᱟᱸᱜ ᱚᱞ ᱯᱟᱲᱦᱟᱣ, ᱡᱟᱦᱟᱸ ᱛᱤᱱᱟᱹᱜ ᱜᱤᱧ ᱚᱞ ᱯᱟᱲᱦᱟᱣ ᱠᱟᱜᱼᱟ, ᱱᱚᱜᱼᱚᱭ ᱡᱮ ᱪᱟᱹᱠᱨᱤ ᱠᱚ ᱵᱟᱹᱧ ᱧᱟᱢᱮᱫ, ᱫᱚ ᱛᱤᱥ ᱨᱮᱦᱚᱸ ᱵᱟᱹᱧ ᱢᱮᱱ ᱠᱟᱜᱼᱟ ᱡᱮ ᱤᱧ ᱫᱚ ᱵᱚᱸᱜᱟ ᱵᱩᱨᱩ ᱠᱷᱟᱹᱛᱤᱨ ᱵᱟᱹᱧ ᱧᱟᱢᱮᱜᱼᱟ, ᱥᱮ ᱵᱟᱹᱧ ᱵᱚᱸᱜᱟ ᱞᱮᱫ ᱛᱮ ᱵᱟᱹᱧ ᱧᱟᱢᱮᱜᱼᱟ, ᱥᱮ ᱵᱚᱸᱜᱟ ᱠᱷᱟᱹᱛᱤᱨ ᱚᱠᱚᱭ ᱵᱟᱦᱨᱮ ᱵᱚᱸᱜᱟ ᱠᱚ ᱵᱷᱮᱡᱟᱹᱧ ᱠᱟᱱᱛᱮ ᱤᱧ ᱪᱟᱹᱠᱨᱤ ᱵᱟᱠᱚ ᱠᱚᱨᱟᱣ ᱦᱚᱪᱚᱧ ᱠᱟᱱᱟ, ᱚᱱᱟ ᱫᱚ ᱤᱧ ᱫᱚ ᱛᱤᱥ ᱨᱮᱦᱚᱸ ᱵᱟᱹᱧ ᱞᱟᱹᱭᱟ᱾ ᱤᱧ ᱚᱱᱟ ᱞᱮᱵᱮᱞ ᱨᱮ ᱵᱟᱹᱧ ᱯᱨᱤᱯᱮᱭᱟᱨ ᱟᱠᱟᱱᱟ, ᱯᱨᱤᱯᱟᱨᱮᱥᱚᱱ ᱵᱟᱠᱷᱨᱟ ᱚᱱᱠᱟᱱ ᱚᱠᱛᱚ ᱵᱟᱹᱧ ᱧᱟᱢ ᱠᱟᱜᱼᱟ, ᱡᱟᱦᱟᱸ ᱠᱷᱟᱹᱛᱤᱨ ᱤᱧ ᱪᱟᱹᱠᱨᱤ ᱵᱟᱹᱧ ᱧᱟᱢᱮᱜᱼᱟ᱾ ᱱᱚᱜᱼᱚ ᱱᱚᱣᱟ ᱠᱟᱱᱟ ᱴᱷᱟᱹᱣᱠᱟᱹ ᱠᱟᱛᱷᱟ ᱫᱚ᱾ ᱛᱚ ᱚᱱᱮ ᱚᱱᱠᱟ, ᱡᱟᱦᱟᱸᱧ ᱞᱟᱹᱭ ᱠᱮᱜᱼᱟ, ᱢᱤᱫᱴᱟᱝ ᱟᱹᱛᱩ ᱠᱷᱚᱱ 90% ᱦᱚᱲ ᱫᱚ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱢᱮᱱᱟᱜ ᱠᱟᱜᱼᱟ᱾ ᱛᱚ ᱚᱸᱰᱮ ᱡᱚᱠᱷᱚᱱ ᱱᱟᱜᱤ ᱥᱚᱨᱮᱱ ᱜᱩᱨᱩ ᱟᱭᱳ ᱛᱟᱹᱠᱤᱱ, ᱥᱟᱨᱱᱟ ᱫᱷᱚᱨᱚᱢ ᱨᱮᱱ ᱜᱩᱨᱩ ᱟᱭᱳ ᱛᱟᱹᱠᱤᱱ ᱢᱤᱫ ᱠᱟᱛᱷᱟ ᱠᱤᱱ ᱞᱟᱹᱭ ᱥᱚᱫᱚᱨ ᱠᱮᱜᱼᱟ ᱡᱮ, "ᱦᱤᱡᱩᱜ ᱛᱟᱵᱚᱱ ᱯᱮ, ᱡᱚᱛᱚ ᱦᱚᱲᱟᱜ ᱨᱩᱣᱟᱹ ᱤᱧᱤᱧ ᱴᱷᱤᱠ ᱫᱟᱲᱮᱭᱟᱜᱼᱟ᱾" ᱚᱱᱮ ᱡᱚᱠᱤᱱ ᱞᱟᱹᱭ ᱠᱮᱫ ᱫᱚ ᱪᱮᱞᱮᱧᱡᱽ ᱠᱟᱛᱮᱫ, ᱢᱟᱱᱮ ᱦᱚᱲ ᱢᱟ ᱪᱮᱫ ᱵᱤᱱ ᱞᱟᱹᱭᱟ, ᱟᱹᱞᱤᱧ ᱴᱷᱮᱱ ᱦᱚᱸ ᱟᱹᱰᱤᱜᱟᱱ ᱠᱚ ᱯᱷᱳᱱ ᱵᱟᱲᱟ ᱠᱟᱜᱼᱟ, ᱟᱹᱰᱤ ᱯᱩᱨᱟᱹ ᱯᱟᱹᱛᱭᱟᱹᱣ, ᱯᱩᱨᱟᱹ ᱯᱟᱹᱛᱭᱟᱹᱣ᱾ ᱟᱨ ᱯᱟᱹᱛᱭᱟᱹᱣ ᱫᱚᱨᱠᱟᱨ ᱠᱟᱱ ᱜᱮᱭᱟ, ᱪᱮᱫᱟᱜ ᱥᱮ ᱵᱮᱢᱟᱨ ᱟᱡᱟᱨ ᱨᱮᱵᱚᱱ ᱯᱟᱲᱟᱣ ᱟᱠᱟᱱᱟ, ᱩᱯᱟᱹᱭ ᱵᱟᱹᱱᱩᱜᱼᱟ, ᱦᱚᱥᱯᱤᱴᱟᱞ ᱵᱚᱱ ᱫᱟᱬᱟ ᱠᱮᱜᱼᱟ, ᱵᱟᱵᱚᱱ ᱵᱮᱥ ᱞᱮᱱᱟ, ᱵᱟᱵᱚᱱ ᱯᱷᱟᱨᱪᱟ ᱞᱮᱱᱟ, ᱴᱟᱠᱟ ᱯᱩᱭᱥᱟᱹ ᱦᱚᱸ ᱪᱟᱵᱟᱭᱮᱱᱟ, ᱱᱤᱛ ᱪᱮᱫ ᱵᱚᱱ ᱪᱤᱠᱟᱹᱭᱟ? ᱟᱫᱚ ᱢᱩᱪᱟᱹᱫ ᱨᱮᱫᱚ ᱦᱟᱸᱜ ᱜᱩᱨᱩ ᱟᱭᱳ ᱴᱷᱮᱱ ᱜᱮᱵᱚᱱ ᱥᱮᱱᱚᱜᱼᱟ, ᱠᱤ ᱜᱩᱨᱩ ᱵᱟᱵᱟ ᱴᱷᱮᱱ, ᱱᱚᱝᱠᱟᱱ ᱚᱡᱷᱟ ᱴᱷᱮᱱ ᱜᱮ ᱪᱟᱞᱟᱣ ᱠᱟᱛᱮᱫ ᱟᱵᱚᱣᱟᱜ ᱴᱨᱤᱴᱢᱮᱱᱴ ᱵᱚᱱ ᱠᱚᱨᱟᱣ ᱦᱚᱪᱚᱭᱟ᱾ ᱟᱫᱚ ᱚᱱᱟ ᱠᱷᱟᱹᱛᱤᱨ ᱩᱱᱠᱩ ᱦᱚᱸ ᱯᱟᱹᱛᱭᱟᱹᱣ ᱫᱚᱦᱚ ᱠᱟᱛᱮᱫ ᱠᱚ ᱪᱟᱞᱟᱣᱮᱱᱟ᱾ ᱚᱸᱰᱮ ᱥᱮᱴᱮᱨ ᱯᱚᱨᱮ ᱪᱮᱫ ᱮᱴᱠᱮᱴᱚᱬᱮ ᱦᱩᱭᱩᱜ ᱠᱟᱱᱟ, ᱚᱱᱮ ᱚᱱᱟ ᱠᱟᱛᱷᱟ ᱦᱟᱸᱜ ᱱᱤᱛᱚᱜ ᱤᱧ ᱞᱟᱹᱭ ᱥᱚᱫᱚᱨ ᱞᱟᱹᱜᱤᱫ᱾ ᱚᱸᱰᱮ ᱥᱮᱴᱮᱨ ᱯᱚᱨᱮ ᱱᱚᱝᱠᱟᱱ ᱮᱴᱠᱮᱴᱚᱬᱮ ᱦᱩᱭᱩᱜ ᱠᱟᱱᱟ, ᱟᱹᱰᱤᱜᱟᱱ ᱵᱩᱨᱩᱫ ᱵᱩᱨᱩᱫ ᱦᱚᱲ ᱠᱚ ᱥᱮᱱᱚᱜ ᱠᱟᱱᱟ᱾ ᱡᱟᱦᱟᱸᱭ ᱜᱮ ᱠᱩᱞᱤ ᱠᱚᱵᱤᱱ, "ᱪᱤᱠᱟᱹ ᱛᱮᱵᱤᱱ ᱵᱟᱰᱟᱭ ᱠᱮᱜᱼᱟ ᱜᱩᱨᱩ ᱟᱭᱳᱣᱟᱜ ᱴᱷᱤᱠᱟᱹᱱᱟ?" ᱩᱱᱠᱩ ᱠᱚ ᱞᱟᱹᱭᱮᱜᱼᱟ, "ᱥᱳᱥᱟᱞ ᱢᱤᱰᱤᱭᱟ, ᱤᱭᱩᱴᱩᱵᱽ ᱨᱮᱞᱮ ᱧᱮᱞ ᱠᱮᱜᱼᱟ᱾" ᱟᱹᱰᱤᱜᱟᱱ ᱦᱚᱲ, ᱟᱹᱰᱤᱜᱟᱱ ᱢᱮᱠᱥᱤᱢᱟᱢ ᱦᱚᱲ ᱤᱭᱩᱴᱩᱵᱽ ᱧᱮᱞ ᱠᱟᱛᱮ᱾ ᱡᱩᱫᱤ ᱤᱭᱩᱴᱩᱵᱽ ᱨᱮ ᱜᱩᱨᱩ ᱟᱭᱳ ᱵᱟᱭ ᱢᱮᱱ ᱠᱮ, "ᱦᱤᱡᱩᱜ ᱯᱮᱧ ᱵᱮᱥ ᱯᱮᱭᱟ", ᱵᱟᱭ ᱪᱮᱞᱮᱧᱡᱽ ᱠᱮ, ᱦᱚᱲ ᱚᱱᱠᱟ ᱵᱟᱠᱚ ᱪᱟᱞᱟᱣ ᱠᱚᱜᱼᱟ᱾ ᱡᱟᱦᱟᱸ ᱞᱮᱠᱟ ᱠᱚ ᱪᱟᱞᱟᱜ ᱠᱟᱱ ᱛᱟᱦᱮᱸᱫ, ᱤᱱᱠᱟᱹ ᱜᱮᱠᱚ ᱪᱟᱞᱟᱣ ᱠᱚᱜᱼᱟ᱾ ᱟᱹᱛᱩ ᱫᱤᱥᱚᱢ ᱨᱮᱱ ᱥᱟᱹᱭ ᱯᱩᱲᱥᱟᱹ ᱯᱟᱠᱷᱟ ᱯᱟᱹᱠᱷᱤ ᱨᱮᱱ ᱠᱚ ᱪᱟᱞᱟᱣ ᱠᱚᱜᱼᱟ, ᱴᱷᱤᱠ ᱜᱮ ᱴᱨᱤᱴᱢᱮᱱᱴ ᱪᱟᱹᱞᱩ ᱠᱚᱜᱼᱟ᱾ ᱢᱮᱱᱠᱷᱟᱱ ᱚᱱᱮ ᱡᱮ ᱥᱳᱥᱟᱞ ᱢᱤᱰᱤᱭᱟ ᱨᱮᱠᱤᱱ ᱦᱮᱡ ᱮᱱᱟ, ᱩᱱᱠᱤᱱ ᱵᱟᱹᱠᱤᱱ ᱵᱟᱲᱟᱭ ᱛᱟᱦᱮᱸᱫᱼᱟ ᱥᱳᱥᱟᱞ ᱢᱤᱰᱤᱭᱟ ᱤᱫᱤ ᱠᱟᱛᱮᱫ, ᱪᱮᱫᱟᱜ ᱥᱮ ᱩᱱᱠᱤᱱ ᱢᱟ ᱦᱟᱸᱜ ᱢᱟᱨᱮ ᱦᱚᱲ ᱠᱟᱱᱟ ᱠᱤᱱ, ᱥᱮᱫᱟᱭ ᱦᱚᱲ ᱠᱟᱱᱟ ᱠᱤᱱ, ᱟᱭᱳ ᱦᱚᱲ ᱛᱟᱹᱠᱤᱱ᱾ ᱱᱮᱛᱟᱨ ᱨᱮᱱ ᱡᱟᱢᱟᱱᱟ ᱦᱚᱲ ᱥᱳᱥᱟᱞ ᱢᱤᱰᱤᱭᱟ ᱨᱮᱱᱟᱜ ᱯᱟᱣᱟᱨ ᱫᱚᱠᱚ ᱵᱟᱲᱟᱭᱟ᱾ ᱟᱫᱚ ᱚᱱᱟ ᱦᱤᱥᱟᱹᱵ ᱛᱮ ᱩᱱᱠᱤᱱ ᱦᱟᱸᱜ ᱥᱳᱥᱟᱞ ᱢᱤᱰᱤᱭᱟ ᱨᱮᱠᱤᱱ ᱞᱟᱹᱭ ᱠᱮᱜᱼᱟ᱾ ᱩᱱᱠᱤᱱ ᱦᱚᱸ ᱵᱟᱹᱠᱤᱱ ᱵᱟᱰᱟᱭᱟ ᱯᱟᱞᱮ ᱦᱟᱸᱜ ᱱᱩᱠᱤᱱ ᱦᱟᱸᱜ ᱤᱱᱴᱟᱨᱵᱷᱤᱭᱩ ᱡᱟᱦᱟᱸᱭ ᱠᱤᱱ ᱦᱟᱛᱟᱣᱮᱜᱼᱟ ᱥᱳᱥᱟᱞ ᱢᱤᱰᱤᱭᱟ ᱨᱮᱠᱤᱱ ᱟᱲᱟᱜ ᱞᱮᱠᱷᱟᱱ ᱵᱷᱟᱭᱨᱟᱞᱚᱜᱼᱟ ᱞᱤᱧ, ᱩᱱᱟᱹᱜ ᱫᱷᱟᱹᱵᱤᱡ ᱫᱷᱮᱭᱟᱱ ᱯᱟᱞᱮ ᱱᱚᱡᱚᱨ ᱵᱟᱝ ᱛᱟᱦᱮᱸ ᱠᱟᱱᱟ᱾ ᱟᱠᱚ ᱠᱚ ᱞᱟᱹᱭ ᱞᱮᱜᱼᱟ, ᱦᱚᱸ 5-10 ᱦᱟᱡᱟᱨ ᱠᱚ ᱧᱮᱞᱟ, ᱡᱟᱦᱟᱸ ᱜᱮ ᱡᱩᱫᱤ ᱴᱨᱤᱴᱢᱮᱱᱴ ᱵᱟᱠᱷᱨᱟ ᱠᱚ ᱦᱤᱡᱩᱜᱼᱟ, ᱴᱷᱤᱠ ᱠᱚᱣᱟᱞᱤᱧ᱾ ᱢᱮᱱᱠᱷᱟᱱ ᱵᱟᱹᱠᱤᱱ ᱵᱟᱰᱟᱭ ᱞᱮᱜᱼᱟ ᱡᱮ ᱱᱚᱣᱟ ᱫᱚ ᱢᱟᱱᱮ ᱦᱚᱭ ᱵᱟᱹᱨᱰᱩ ᱞᱮᱠᱟ ᱵᱷᱟᱭᱨᱟᱞᱚᱜᱼᱟ᱾ ᱴᱟᱴᱠᱟ ᱵᱷᱟᱭᱨᱟᱞ ᱮᱱᱟ, ᱟᱹᱰᱤᱜᱟᱱ ᱫᱤᱥᱚᱢ ᱨᱮᱱ ᱦᱚᱲ ᱠᱚ ᱧᱮᱞ ᱠᱮᱜᱼᱟ᱾ ᱡᱷᱚᱛᱚ ᱦᱚᱲ ᱱᱤᱛᱚᱜ ᱢᱟᱠᱚ ᱥᱮᱱᱚᱜ ᱠᱟᱱ ᱜᱩᱨᱩ ᱟᱭᱳ ᱴᱷᱮᱱ, ᱜᱟᱹᱰᱤ ᱢᱟ ᱞᱟᱭᱤᱱ ᱟᱠᱟᱱᱟ, ᱚᱠᱚᱭ ᱛᱮ ᱚᱠᱚᱭ ᱴᱨᱤᱴᱢᱮᱱᱴ ᱮᱭᱟ? ᱥᱤᱨᱤᱭᱟᱥ ᱯᱮᱥᱮᱱᱴ ᱠᱷᱚᱱ ᱮᱛᱚᱦᱚᱵ ᱠᱟᱛᱮ ᱯᱩᱨᱟᱹ ᱢᱟᱱᱮ ᱱᱚᱨᱢᱟᱞ ᱯᱮᱥᱮᱱᱴ ᱫᱷᱟᱹᱵᱤᱡ ᱡᱷᱚᱛᱚ ᱨᱚᱠᱚᱢ ᱠᱚ ᱪᱟᱞᱟᱜ ᱠᱟᱱᱟ᱾ ᱵᱚᱦᱚᱜ ᱦᱟᱹᱥᱩ ᱴᱷᱮᱱ ᱠᱷᱚᱱ ᱮᱛᱚᱦᱚᱵ ᱠᱟᱛᱮ ᱵᱮᱰ ᱨᱮ ᱜᱩᱡᱩᱜ ᱥᱟᱞᱟᱜ ᱚᱠᱚᱭ ᱠᱚ ᱞᱟᱹᱲᱦᱟᱹᱭᱮᱜᱼᱟ, ᱚᱱᱠᱟᱱ ᱠᱚ ᱦᱚᱸᱠᱚ ᱥᱮᱱᱚᱜ ᱠᱟᱱᱟ᱾ ᱟᱫᱚ ᱴᱨᱤᱴᱢᱮᱱᱴ ᱢᱟ ᱥᱚᱢᱟᱱ ᱜᱮ ᱦᱟᱸᱜ ᱦᱩᱭᱩᱜᱼᱟ᱾ ᱡᱩᱫᱤ ᱱᱚᱨᱢᱟᱞ ᱯᱮᱥᱮᱱᱴ ᱢᱟᱲᱟᱝ ᱨᱮ ᱪᱟᱞᱟᱣ ᱟᱠᱟᱱᱟᱭ, ᱛᱚ ᱩᱱᱤᱭᱟᱜ ᱢᱟ ᱢᱟᱲᱟᱝ ᱮ ᱧᱮᱞᱟᱭ᱾ ᱚᱸᱰᱮ ᱢᱟᱠᱚ ᱴᱳᱠᱮᱱ ᱥᱤᱥᱴᱮᱢ ᱠᱟᱜᱼᱟ, 150 ᱞᱳᱠ ᱯᱩᱭᱞᱩ, ᱢᱟᱱᱮ ᱯᱟᱨ ᱰᱮ ᱠᱚ ᱧᱮᱞ ᱠᱚᱣᱟ᱾ 150 ᱞᱳᱠ, ᱦᱚᱲ ᱢᱟ ᱵᱩᱨᱩᱫ ᱵᱩᱨᱩᱫ, 200, 300, 400, 1000, ᱚᱱᱠᱟ ᱦᱚᱲ ᱪᱤᱠᱟᱹ ᱛᱮᱵᱤᱱ ᱴᱨᱤᱴᱢᱮᱱᱴ ᱠᱚᱣᱟ? ᱡᱩᱫᱤ 150 ᱦᱚᱲ ᱡᱩᱫᱤ ᱛᱮᱦᱮᱧ ᱯᱞᱟᱱ ᱢᱮᱱᱟᱜᱼᱟ ᱴᱨᱤᱴᱢᱮᱱᱴ ᱵᱟᱠᱷᱨᱟ, ᱛᱚ ᱩᱱᱠᱩ 150 ᱦᱚᱸ ᱵᱟᱝ ᱠᱚ ᱪᱟᱵᱟᱜ ᱠᱟᱱᱟ ᱢᱤᱫ ᱫᱤᱱ ᱨᱮ᱾ ᱠᱟᱨᱚᱱ ᱫᱚ ᱦᱩᱭᱩᱜ ᱠᱟᱱᱟ, ᱚᱠᱚᱭ ᱦᱟᱸᱜ ᱯᱩᱭᱞᱩ ᱢᱤᱫ ᱦᱚᱲᱤᱧ ᱧᱮᱞᱮᱭᱟ, ᱩᱱᱤ ᱡᱩᱫᱤ ᱥᱤᱨᱤᱭᱟᱥ ᱯᱮᱥᱮᱱᱴ ᱠᱟᱱᱟᱭ, ᱩᱱᱤ ᱯᱟᱹᱪᱷᱞᱟᱹ ᱨᱮ ᱤᱧ ᱟᱹᱰᱤ ᱵᱟᱝ ᱠᱟᱛᱮ ᱨᱮᱦᱚᱸ ᱡᱩᱫᱤ ᱛᱟᱞᱟ ᱜᱷᱚᱱᱴᱟ ᱜᱮ ᱴᱟᱭᱤᱢ ᱤᱧ ᱮᱢᱟ, ᱛᱟᱞᱟ ᱜᱷᱚᱱᱴᱟ ᱡᱩᱫᱤ ᱴᱟᱭᱤᱢ ᱤᱧ ᱮᱢᱟ, ᱢᱤᱫ ᱫᱤᱱ ᱨᱮ ᱦᱩᱭᱩᱜ ᱠᱟᱱᱟ, ᱫᱤᱱ ᱥᱟᱨᱟ ᱨᱮ ᱦᱩᱭᱩᱜ ᱠᱟᱱᱟ 12 ᱜᱷᱚᱱᱴᱟ᱾ 24 ᱜᱷᱚᱱᱴᱟ ᱢᱟ ᱢᱤᱫ ᱦᱚᱲ ᱵᱟᱭ ᱠᱟᱹᱢᱤᱭᱟᱭ, ᱚᱸᱰᱮ ᱢᱟ ᱟᱡᱟᱜ ᱦᱟᱸᱜ ᱡᱟᱹᱯᱤᱫ ᱢᱮᱱᱟᱜ ᱠᱟᱜᱼᱟ, ᱵᱮᱨᱮᱫ ᱢᱮᱱᱟᱜ ᱠᱟᱜᱼᱟ, ᱴᱟᱺᱰᱤ ᱡᱚᱝ ᱠᱚ ᱢᱮᱱᱟᱜ ᱠᱟᱜᱼᱟ, ᱡᱚᱢ ᱧᱩ ᱢᱮᱱᱟᱜ ᱠᱟᱜᱼᱟ, ᱚᱱᱟ ᱠᱚ ᱵᱟᱫ ᱠᱟᱛᱮᱫ 12 ᱜᱷᱚᱱᱴᱟ ᱜᱤᱧ ᱦᱤᱥᱟᱹᱵᱮᱜᱼᱟ᱾ ᱢᱤᱫ ᱦᱚᱲ ᱡᱩᱫᱤ ᱠᱟᱹᱢᱤᱭᱟᱭ, ᱜᱩᱨᱩ ᱟᱭᱳ ᱱᱚᱣᱟ ᱵᱚᱭᱚᱥ ᱨᱮ ᱡᱩᱫᱤ 12 ᱜᱷᱚᱱᱴᱟᱭ ᱠᱟᱹᱢᱤᱭᱟ, 12 ᱜᱷᱚᱱᱴᱟ ᱨᱮ ᱟᱫᱷᱟ ᱜᱷᱚᱱᱴᱟ ᱠᱟᱛᱮᱫ ᱡᱩᱫᱤ ᱢᱤᱫᱴᱟᱝ ᱯᱮᱥᱮᱱᱴ ᱮ ᱧᱮᱞᱮᱭᱟ, ᱛᱚᱵᱮ ᱫᱚ 24ᱴᱤ ᱯᱮᱥᱮᱱᱴ ᱜᱮᱠᱚ ᱧᱮᱞᱚᱜ ᱠᱟᱱᱟ, 24ᱴᱤ ᱯᱮᱥᱮᱱᱴ᱾ ᱟᱪᱪᱷᱟ, ᱡᱩᱫᱤ 1 ᱜᱷᱚᱱᱴᱟ ᱨᱮ ᱢᱚᱬᱮ ᱜᱚᱴᱟᱝ ᱯᱮᱥᱮᱱᱴ ᱮ ᱧᱮᱞᱮᱫ ᱠᱚᱣᱟᱭ, ᱛᱚᱵᱮ ᱫᱚ 12 ᱜᱷᱚᱱᱴᱟ ᱨᱮ 12 ᱯᱚᱧᱪᱟ 60, 60ᱴᱤ ᱯᱮᱥᱮᱱᱴ ᱮ ᱧᱮᱞ ᱫᱟᱲᱮᱭᱟᱠᱚᱣᱟ᱾ ᱢᱮᱠᱥᱤᱢᱟᱢ 1 ᱜᱷᱚᱱᱴᱟ ᱨᱮ ᱢᱚᱬᱮ ᱜᱚᱴᱟᱝ ᱯᱮᱥᱮᱱᱴ ᱧᱮᱞ ᱫᱚ ᱚᱥᱚᱢᱵᱷᱚᱵ ᱞᱮᱠᱟᱱ ᱠᱟᱛᱷᱟ ᱠᱟᱱᱟ᱾ ᱱᱚᱣᱟ ᱫᱚ ᱱᱟᱹᱲᱠᱟᱹ ᱛᱩᱱᱩᱢ ᱵᱟᱲᱟ ᱵᱟᱲᱟᱭ ᱠᱮᱫ ᱦᱚᱸ ᱦᱩᱭᱱᱟ, ᱚᱱᱠᱟ ᱫᱚ ᱵᱟᱭ ᱜᱟᱱᱚᱜᱼᱟ᱾ ᱱᱤᱦᱟᱹᱛᱤ ᱠᱟᱹᱴᱤᱡ ᱮ ᱫᱩᱲᱩᱵ ᱮᱭᱟᱭ, ᱟᱹᱛᱩ ᱫᱤᱥᱚᱢ ᱦᱚᱸᱭ ᱠᱩᱞᱤ ᱧᱚᱜ ᱜᱮᱭᱟᱭ, ᱠᱟᱹᱴᱤᱡ ᱮ ᱪᱮᱠ ᱮᱭᱟᱭ, ᱪᱮᱠ ᱵᱟᱲᱟ ᱠᱟᱛᱮᱫ ᱡᱟᱦᱟᱱᱟᱜ ᱜᱮ ᱴᱮᱥᱴ ᱧᱚᱜ ᱜᱮᱭᱟᱭ᱾ ᱱᱤᱦᱟᱹᱛᱤ ᱤᱧᱟᱹᱜ ᱵᱟᱰᱟᱭ ᱨᱮ ᱛᱟᱞᱟ ᱜᱷᱚᱱᱴᱟ ᱢᱟ ᱪᱟᱞᱟᱜ ᱠᱟᱱ ᱜᱮᱭᱟ, ᱚᱛᱤ ᱠᱚᱢ ᱨᱮ ᱛᱟᱞᱟ ᱜᱷᱚᱱᱴᱟ ᱫᱚ ᱢᱤᱫᱴᱟᱝ ᱯᱮᱥᱮᱱᱴ ᱯᱟᱹᱪᱷᱞᱟᱹ ᱨᱮᱫᱚ ᱮᱢ ᱫᱚᱨᱠᱟᱨ, ᱟᱨ ᱤᱱᱟᱹᱜ ᱫᱚ ᱪᱟᱞᱟᱜ ᱜᱮᱭᱟ᱾ ᱛᱚᱵᱮ ᱫᱚ ᱢᱤᱫ ᱫᱤᱱ ᱨᱮ 24ᱴᱤ ᱯᱮᱥᱮᱱᱴ ᱜᱮᱠᱚ ᱪᱟᱞᱟᱜᱼᱟ᱾ ᱡᱩᱫᱤ ᱦᱚᱸ 24 ᱜᱷᱚᱱᱴᱟ, 24 ᱜᱷᱚᱱᱴᱟ ᱵᱟᱭ ᱠᱟᱹᱢᱤ ᱫᱟᱲᱮᱭᱟᱜᱼᱟ, 24 ᱜᱷᱚᱱᱴᱟ ᱡᱩᱫᱤ ᱠᱟᱹᱢᱤ ᱠᱟᱛᱷᱟᱧ ᱞᱟᱹᱭᱟ, 24 ᱜᱷᱚᱱᱴᱟ ᱵᱟᱭ ᱠᱟᱹᱢᱤ ᱫᱟᱲᱮᱭᱟᱜᱼᱟ ᱜᱩᱨᱩ ᱟᱭᱳ, ᱡᱩᱫᱤ ᱦᱚᱸ ᱵᱚᱱ ᱵᱷᱟᱹᱵᱤᱭᱟ, ᱴᱷᱤᱠ ᱜᱮᱭᱟ, ᱵᱚᱸᱜᱟ ᱫᱟᱲᱮᱛᱮ 24 ᱜᱷᱚᱱᱴᱟ ᱠᱤᱱ ᱠᱟᱹᱢᱤᱭᱮᱫᱼᱟ, ᱡᱟᱹᱯᱤᱫ ᱦᱚᱸᱵᱚᱱ ᱢᱟᱭᱱᱟᱥ ᱠᱮᱜᱼᱟ, ᱫᱟᱠᱟ ᱡᱚᱢ ᱠᱚᱵᱚᱱ ᱢᱟᱭᱱᱟᱥ ᱠᱮᱜᱼᱟ, ᱴᱟᱺᱰᱤ ᱡᱚᱢ ᱠᱚᱵᱚᱱ ᱢᱟᱭᱱᱟᱥ ᱠᱮᱜᱼᱟ, 24 ᱜᱷᱚᱱᱴᱟ ᱨᱮ ᱛᱟᱞᱟ ᱜᱷᱚᱱᱴᱟ ᱠᱟᱛᱮ ᱡᱩᱫᱤ ᱢᱤᱫᱴᱟᱝ ᱯᱮᱥᱮᱱᱴ, ᱛᱚᱵᱮ ᱫᱚ 24 ᱜᱷᱚᱱᱴᱟ ᱨᱮ 48ᱴᱤ ᱯᱮᱥᱮᱱᱴ ᱠᱚ ᱧᱮᱞᱚᱜᱼᱟ, 48᱾ ᱛᱚᱵᱮ ᱫᱚ 150ᱴᱤ ᱯᱮᱥᱮᱱᱴ ᱫᱚ ᱪᱤᱠᱟᱹ ᱛᱮᱠᱚ ᱧᱮᱞᱚᱜᱼᱟ? ᱚᱥᱚᱢᱵᱷᱚᱵ ᱜᱮᱭᱟ, ᱚᱥᱚᱢᱵᱷᱚᱵ, ᱯᱩᱨᱟᱹ ᱚᱥᱚᱢᱵᱷᱚᱵ ᱜᱮᱭᱟ᱾ ᱢᱟᱱᱮ ᱟᱹᱰᱤ ᱪᱤᱱᱛᱟᱹ ᱨᱮᱱᱟᱜ ᱠᱟᱛᱷᱟ᱾ ᱚᱱᱟ ᱠᱷᱟᱹᱛᱤᱨ ᱴᱷᱤᱠ 50ᱴᱤ ᱜᱟᱱ ᱤᱧᱟᱹᱜ ᱟᱥᱟ ᱢᱮᱱᱟᱜᱼᱟ, 50ᱴᱤ ᱜᱟᱱ ᱯᱮᱥᱮᱱᱴ ᱯᱟᱞᱮ ᱦᱟᱸᱜ ᱠᱚ ᱧᱮᱞᱮᱫ ᱠᱚᱣᱟ ᱯᱟᱨ ᱰᱮ᱾ ᱡᱩᱫᱤ 50ᱴᱤ ᱜᱟᱱ ᱯᱮᱥᱮᱱᱴ ᱠᱚ ᱧᱮᱞᱮᱫ ᱠᱚᱣᱟ ᱯᱟᱨ ᱰᱮ, ᱱᱩᱠᱩ ᱡᱩᱫᱤ 150 ᱴᱳᱠᱮᱱ ᱠᱚ ᱧᱟᱢ ᱠᱟᱜ ᱫᱚ, ᱩᱱᱠᱩ ᱧᱮᱞ ᱪᱟᱵᱟ ᱵᱟᱠᱷᱨᱟ 3 ᱫᱤᱱ ᱞᱟᱜᱟᱣ ᱠᱚᱣᱟ᱾ 150 ᱛᱟᱭᱚᱢ ᱨᱮ ᱡᱟᱦᱟᱸᱭ ᱢᱮᱱᱟᱜ ᱠᱚᱣᱟ, ᱩᱱᱠᱩ ᱢᱟ ᱟᱨᱦᱚᱸ ᱦᱟᱱᱛᱮ ᱛᱤᱱᱟᱹᱜ ᱫᱤᱱ ᱞᱟᱜᱟᱣ ᱠᱚᱣᱟ᱾ ᱛᱚᱵᱮ ᱱᱚᱝᱠᱟᱱ ᱚᱠᱛᱚ ᱨᱮ ᱡᱟᱦᱟᱸᱭ ᱥᱤᱨᱤᱭᱟᱥ ᱯᱮᱥᱮᱱᱴ, ᱩᱱᱤᱭᱟᱜ ᱥᱤᱨᱤᱭᱟᱞ ᱛᱟᱦᱮᱸ ᱠᱚᱜᱼᱟ 150 ᱨᱮ, ᱛᱚᱵᱮ ᱫᱚ ᱩᱱᱤ ᱫᱚ ᱛᱮᱦᱮᱧ ᱡᱩᱫᱤ ᱥᱮᱴᱮᱨ ᱟᱠᱟᱱᱟᱭ, ᱩᱱᱤᱭᱟᱜ ᱥᱤᱨᱤᱭᱟᱞ ᱯᱟᱲᱟᱜᱼᱟ 6 ᱫᱤᱱ ᱯᱚᱨᱮ᱾ 6 ᱫᱤᱱ, 5 ᱫᱤᱱ ᱯᱚᱨᱮ ᱯᱟᱲᱟᱜᱼᱟ ᱥᱤᱨᱤᱭᱟᱞ᱾ 5 ᱫᱤᱱ ᱚᱠᱟᱨᱮ ᱛᱟᱦᱮᱱᱟ, ᱚᱠᱟᱨᱮ ᱡᱚᱢ ᱧᱩᱭᱟᱭ, ᱪᱤᱠᱟᱹ ᱛᱮᱠᱚ ᱛᱟᱦᱮᱱᱟ? ᱟᱹᱰᱤ ᱯᱨᱚᱵᱞᱮᱢ, ᱟᱹᱰᱤ ᱯᱨᱚᱵᱞᱮᱢ᱾ ᱚᱱᱮ ᱚᱱᱟ ᱠᱷᱟᱹᱛᱤᱨ ᱡᱟᱦᱟᱸᱭ ᱠᱚ ᱡᱩᱫᱤ ᱵᱚᱱ ᱥᱮᱱᱚᱜ ᱠᱟᱱᱟ ᱜᱩᱨᱩ ᱟᱭᱳ ᱛᱟᱹᱠᱤᱱ ᱴᱷᱮᱡ, ᱚᱸᱰᱮᱱᱟᱜ ᱥᱤᱪᱩᱭᱮᱥᱚᱱ ᱵᱮᱥ ᱦᱚᱲ ᱢᱟᱲᱟᱝ ᱪᱟᱞᱟᱣ ᱠᱟᱛᱮ ᱵᱚᱱ ᱧᱮᱞ ᱟᱹᱜᱩᱭ ᱢᱟ, ᱪᱮᱠ ᱟᱹᱜᱩᱭ ᱢᱟᱵᱚᱱ ᱚᱸᱰᱮᱱᱟᱜ ᱥᱤᱪᱩᱭᱮᱥᱚᱱ ᱚᱠᱟ ᱞᱮᱠᱟ ᱢᱮᱱᱟᱜᱼᱟ᱾ ᱵᱮᱥ ᱦᱚᱲ ᱡᱩᱫᱤ ᱤᱧᱟᱹᱜ ᱚᱲᱟᱜ ᱨᱮ ᱯᱮᱥᱮᱱᱴ ᱢᱮᱱᱟᱭᱟ, ᱯᱮᱥᱮᱱᱴ ᱰᱟᱭᱨᱮᱠᱴ ᱵᱟᱝ ᱤᱫᱤ ᱠᱟᱛᱮᱫ ᱢᱟᱲᱟᱝ ᱪᱮᱠ ᱟᱹᱜᱩ ᱞᱮᱠᱷᱟᱱ ᱜᱟᱱ ᱠᱚᱜᱼᱟ, ᱡᱮ ᱵᱮᱠᱟᱨ ᱚᱸᱰᱮ ᱪᱟᱞᱟᱣ ᱠᱟᱛᱮᱫ ᱦᱚᱭᱨᱟᱱᱚᱜ ᱪᱷᱟᱹᱲᱤ ᱟᱨ ᱪᱮᱫ ᱦᱚᱸ ᱵᱟᱝ᱾ ᱪᱮᱠ ᱟᱹᱜᱩ ᱠᱮᱭᱟ ᱵᱚᱱ, ᱴᱳᱠᱮᱱ ᱵᱚᱱ ᱠᱟᱹᱴᱤ ᱟᱹᱜᱩ ᱠᱮᱭᱟ᱾ ᱴᱳᱠᱮᱱ ᱠᱟᱹᱴᱤ ᱟᱹᱜᱩ ᱠᱟᱛᱮᱫ ᱧᱮᱞ ᱠᱮᱜᱼᱟ ᱵᱚᱱ ᱛᱮᱦᱮᱧ ᱛᱤᱱᱟᱹᱜ ᱫᱷᱟᱹᱵᱤᱡ ᱥᱤᱨᱤᱭᱟᱞ ᱪᱟᱞᱟᱣᱮᱱᱟ, 50ᱴᱤ ᱪᱟᱞᱟᱣᱮᱱᱟ, ᱜᱟᱯᱟ 50ᱴᱤ, ᱛᱟᱨ ᱢᱟᱱᱮ ᱤᱧᱟᱹᱜ ᱫᱚ ᱥᱤᱨᱤᱭᱟᱞ ᱯᱟᱲᱟᱜᱼᱟ ᱢᱮᱭᱟᱝ ᱩᱛᱟᱹᱨ, 3 ᱫᱤᱱ ᱯᱚᱨᱮ ᱵᱟᱠᱷᱟᱡ 4 ᱫᱤᱱ ᱯᱚᱨᱮ᱾ ᱛᱚ ᱡᱟᱦᱟᱸ ᱛᱤᱥ ᱥᱤᱨᱤᱭᱟᱞ ᱯᱟᱲᱟᱜᱼᱟ, ᱤᱱ ᱦᱤᱞᱳᱜ ᱩᱱᱤ ᱯᱮᱥᱮᱱᱴ ᱵᱚᱱ ᱤᱫᱤᱭᱮ ᱢᱟ, ᱤᱧᱟᱹᱜ ᱞᱟᱹᱭ ᱫᱚ ᱚᱱᱮ ᱚᱱᱟ, ᱚᱱᱮ ᱚᱱᱟ ᱠᱷᱟᱹᱛᱤᱨ ᱱᱚᱣᱟ ᱵᱷᱤᱰᱤᱭᱳ ᱫᱚᱧ ᱵᱮᱱᱟᱣᱮᱫᱼᱟ᱾ ᱡᱟᱦᱟᱸ ᱛᱤᱥ ᱥᱤᱨᱤᱭᱟᱞ ᱯᱟᱲᱟᱜᱼᱟ, ᱮᱱ ᱦᱤᱞᱳᱜ ᱵᱚᱱ ᱤᱫᱤᱭ ᱢᱟ, ᱤᱱᱟᱹ ᱠᱷᱟᱱ ᱫᱚ ᱯᱮᱥᱮᱱᱴ ᱵᱚᱱ ᱫᱮᱠᱷᱟᱣ ᱠᱮᱫᱮᱭᱟ, ᱡᱟᱦᱟᱸ ᱜᱮ ᱦᱟᱸᱜ ᱜᱩᱨᱩ ᱟᱭᱳ ᱛᱟᱹᱠᱤᱱ ᱠᱤᱱ ᱞᱟᱹᱭ ᱠᱮᱜᱼᱟ, ᱚᱱᱟ ᱦᱤᱥᱟᱹᱵ ᱛᱮ ᱴᱨᱤᱴᱢᱮᱱᱴ ᱦᱩᱭᱱᱟ᱾ ᱟᱨ ᱵᱟᱠᱷᱟᱡ ᱢᱟ ᱚᱸᱰᱮ ᱵᱷᱤᱲ ᱪᱷᱟᱹᱰᱤ ᱟᱨ ᱪᱮᱫ ᱦᱚᱸ ᱵᱟᱝᱟ, ᱜᱟᱹᱰᱤ ᱞᱟᱭᱤᱱ ᱠᱚᱜ ᱠᱟᱱᱟ, ᱦᱚᱲ ᱠᱚ ᱞᱟᱭᱤᱱ ᱠᱚᱜ ᱠᱟᱱᱟ, ᱴᱳᱠᱮᱱ ᱵᱟᱝ ᱪᱟᱵᱟᱜ ᱠᱟᱱᱟ, ᱯᱩᱨᱟᱹ ᱮᱴᱠᱮᱴᱚᱬᱮ ᱨᱮ, ᱯᱩᱨᱟᱹ ᱜᱩᱡᱩᱜ ᱥᱟᱞᱟᱜ ᱡᱟᱦᱟᱸᱭ ᱠᱚ ᱞᱟᱹᱲᱦᱟᱹᱭᱮᱜᱼᱟ, ᱩᱱᱠᱩ ᱮᱴᱠᱮᱴᱚᱬᱮ ᱨᱮᱠᱚ ᱯᱟᱲᱟᱜ ᱠᱟᱱᱟ, ᱥᱤᱨᱤᱭᱟᱥ ᱯᱮᱥᱮᱱᱴ᱾ ᱟᱫᱚ ᱴᱳᱠᱮᱱ ᱥᱤᱥᱴᱮᱢ ᱠᱟᱜᱼᱟ ᱠᱚ ᱥᱮ, ᱱᱚᱝᱠᱟ ᱠᱮᱭᱟ ᱠᱚ ᱡᱩᱫᱤ, ᱟᱪᱪᱷᱟ, ᱱᱩᱭ ᱫᱚ ᱱᱚᱨᱢᱟᱞ ᱯᱮᱥᱮᱱᱴ ᱠᱟᱱᱟᱭ, ᱦᱟᱯᱮ ᱟᱢ ᱫᱚ ᱛᱟᱭᱚᱢ ᱛᱤᱧ ᱧᱮᱞ ᱢᱮᱭᱟ, ᱚᱱᱟ ᱦᱚᱸ ᱢᱤᱫ ᱥᱮᱱ ᱛᱮ ᱜᱟᱱ ᱠᱚᱜᱼᱟ᱾ ᱚᱠᱚᱭ ᱯᱩᱨᱟᱹ ᱥᱤᱨᱤᱭᱟᱥ ᱵᱮᱰ ᱨᱮ ᱜᱤᱛᱤᱡ ᱩᱛᱟᱹᱨ ᱟᱠᱟᱱᱟᱭ, ᱵᱟᱭ ᱵᱮᱨᱮᱫ ᱩᱛᱟᱹᱨ ᱫᱟᱲᱮᱭᱟᱜ ᱠᱟᱱᱟᱭ, ᱚᱱᱮ ᱚᱱᱠᱟᱱ ᱠᱚ ᱯᱩᱭᱞᱩ ᱵᱚᱱ ᱧᱮᱞ ᱠᱚᱣᱟ, ᱚᱱᱟ ᱠᱷᱟᱱ ᱫᱚ ᱢᱤᱫ ᱥᱮᱱ ᱛᱮ ᱜᱟᱱ ᱠᱚᱜᱼᱟ᱾ ᱮᱢᱟᱨᱡᱮᱱᱥᱤ ᱣᱟᱨᱰ ᱡᱟᱦᱟᱸ ᱞᱮᱠᱟ ᱵᱟᱹᱱᱩᱜᱼᱟ ᱥᱮ, ᱚᱱᱮ ᱚᱱᱠᱟᱱ ᱮᱢᱟᱨᱡᱮᱱᱥᱤ ᱵᱟᱞᱟ ᱫᱚ ᱵᱷᱮᱜᱟᱨ ᱛᱮ ᱴᱳᱠᱮᱱ ᱮᱢᱟ ᱠᱚᱯᱮ᱾ ᱮᱢᱟᱨᱡᱮᱱᱥᱤ ᱵᱟᱞᱟ ᱫᱚ 10ᱴᱤ ᱴᱳᱠᱮᱱ, 20ᱴᱤ ᱴᱳᱠᱮᱱ, ᱩᱱᱠᱩ ᱫᱚ ᱥᱯᱮᱥᱟᱞᱤ ᱵᱷᱮᱜᱟᱨ ᱛᱮ ᱴᱳᱠᱮᱱ, ᱟᱨ ᱩᱱᱠᱩ ᱫᱚ ᱢᱟᱲᱟᱝ ᱴᱨᱤᱴᱢᱮᱱᱴ ᱦᱩᱭᱩᱜᱼᱟ᱾ ᱡᱟᱦᱟᱸᱭ ᱠᱚ ᱮᱢᱟᱨᱡᱮᱱᱥᱤ ᱵᱟᱝᱟ, ᱧᱮᱞᱮ ᱠᱟᱱᱟ ᱠᱚ ᱵᱚᱦᱚᱜ ᱦᱟᱹᱥᱩ ᱠᱤ ᱴᱷᱤᱠ ᱜᱮᱭᱟ, ᱛᱟᱲᱟᱢ ᱵᱟᱲᱟᱭᱮᱫᱼᱟᱭ, ᱯᱨᱚᱵᱞᱮᱢ ᱢᱮᱱᱟᱜ ᱠᱟᱜᱼᱟ, ᱵᱟᱝ ᱵᱮᱥᱚᱜ ᱠᱟᱱ ᱛᱟᱭᱟ, ᱩᱱᱤ ᱫᱚ ᱛᱟᱭᱚᱢ ᱛᱮᱵᱚᱱ ᱧᱮᱞ ᱫᱟᱲᱮᱭᱟᱜᱼᱟ᱾ ᱚᱠᱚᱭ ᱵᱮᱰ ᱨᱮ ᱜᱤᱛᱤᱡ ᱩᱛᱟᱹᱨ ᱟᱠᱟᱱᱟᱭ, ᱴᱟᱺᱰᱤ ᱡᱚᱝ ᱵᱟᱭ ᱪᱟᱞᱟᱣ ᱫᱟᱲᱮᱭᱟᱜ ᱠᱟᱱᱟᱭ, ᱵᱟᱭ ᱨᱚᱲ ᱫᱟᱲᱮᱭᱟᱜ ᱠᱟᱱᱟᱭ, ᱚᱱᱮ ᱚᱱᱠᱟᱱ ᱠᱚ ᱢᱟᱲᱟᱝ ᱡᱩᱫᱤ ᱵᱚᱱ ᱴᱨᱤᱴᱢᱮᱱᱴ ᱠᱚᱣᱟ, ᱛᱚᱵᱮ ᱫᱚ ᱟᱹᱰᱤ ᱱᱟᱯᱟᱭ ᱠᱚᱜᱼᱟ᱾ ᱛᱚ ᱱᱚᱜᱼᱚ ᱱᱚᱣᱟ ᱠᱟᱛᱷᱟ ᱜᱤᱧ ᱞᱟᱹᱭ ᱥᱚᱫᱚᱨ ᱠᱮᱜᱼᱟ᱾ ᱟᱫᱚ ᱟᱹᱰᱤ ᱠᱚ ᱦᱟᱨᱠᱮᱛᱚᱜ ᱠᱟᱱᱟ ᱯᱮᱥᱮᱱᱴ᱾ ᱱᱚᱣᱟ ᱢᱟ ᱦᱩᱭ ᱨᱮᱱᱟᱜ ᱛᱟᱦᱮᱸ ᱠᱟᱱ ᱜᱮᱭᱟ, ᱥᱳᱥᱟᱞ ᱢᱤᱰᱤᱭᱟ ᱨᱮᱱᱟᱜ ᱯᱟᱣᱟᱨ ᱵᱷᱮᱜᱟᱨ ᱜᱮᱭᱟ᱾ ᱵᱷᱟᱭᱨᱟᱞ ᱮᱱᱟ ᱵᱷᱤᱰᱤᱭᱳ, ᱡᱷᱚᱛᱚ ᱦᱚᱲ ᱠᱚ ᱥᱮᱴᱮᱨ ᱮᱱᱟ᱾ ᱵᱚᱸᱜᱟ ᱵᱩᱨᱩ ᱪᱮᱛᱟᱱ ᱨᱮ ᱟᱵᱚ ᱥᱟᱱᱛᱟᱲ ᱦᱚᱲ ᱫᱚ ᱟᱹᱰᱤᱜᱟᱱ ᱯᱟᱹᱛᱭᱟᱹᱣ ᱢᱮᱱᱟᱜ ᱛᱟᱠᱚᱣᱟ᱾ ᱚᱱᱟ ᱠᱷᱟᱹᱛᱤᱨ ᱱᱤᱛᱚᱜ ᱠᱚ ᱵᱷᱤᱲ ᱪᱟᱵᱟ ᱠᱮᱜᱼᱟ᱾ ᱱᱤᱛᱚᱜ ᱢᱟ ᱴᱨᱤᱴᱢᱮᱱᱴ ᱚᱠᱟ ᱞᱮᱠᱟ ᱦᱩᱭᱩᱜᱼᱟ? ᱟᱫᱚ ᱜᱩᱨᱩ ᱟᱭᱳ ᱛᱟᱠᱚ ᱜᱤᱧ ᱱᱮᱦᱚᱨ ᱠᱚᱣᱟ, ᱟᱯᱮ ᱨᱮᱱ ᱡᱟᱦᱟᱸ ᱛᱤᱱᱟᱹᱜ ᱜᱮ ᱦᱮᱱᱟᱜ ᱠᱚᱣᱟ, ᱟᱯᱮ ᱨᱮᱱ ᱢᱟᱱᱮ ᱴᱤᱢ, ᱧᱮᱞ ᱯᱮ, ᱦᱚᱲ ᱠᱚ ᱟᱞᱚᱯᱮ ᱮᱴᱠᱮᱴᱚᱬᱮ ᱦᱚᱪᱚ ᱠᱚᱣᱟ᱾ ᱟᱨ ᱡᱩᱫᱤ ᱚᱸᱰᱮ ᱴᱨᱤᱴᱢᱮᱱᱴ ᱛᱩᱞᱩᱡ ᱡᱩᱫᱤ ᱡᱟᱦᱟᱸᱭᱟᱜ ᱮᱴᱠᱮᱴᱚᱬᱮ ᱦᱩᱭᱩᱜᱼᱟ ᱥᱮ, ᱟᱹᱰᱤ ᱵᱮᱰ ᱤᱯᱷᱮᱠᱴ ᱟᱨ ᱵᱟᱝ ᱵᱮᱰ ᱱᱤᱭᱩᱡᱽ ᱪᱟᱞᱟᱜᱼᱟ ᱥᱳᱥᱟᱭᱴᱤ ᱛᱮ᱾ ᱛᱚ ᱱᱚᱣᱟ ᱠᱟᱛᱷᱟ ᱜᱮ᱾ ᱟᱨ ᱡᱩᱫᱤ ᱦᱚᱸ ᱵᱟᱝ ᱯᱮ ᱴᱨᱤᱴᱢᱮᱱᱴ ᱫᱟᱲᱮᱭᱟᱠᱚ ᱠᱟᱱᱟ, ᱡᱩᱫᱤ ᱥᱚᱢᱚᱭ ᱵᱟᱭ ᱧᱟᱢᱚᱜ ᱠᱟᱱᱟ, ᱛᱚ ᱴᱷᱤᱠ ᱜᱮᱭᱟ, ᱨᱩᱣᱟᱹᱲ ᱦᱟᱛᱟᱲ ᱠᱚᱯᱮ, ᱛᱟᱭᱚᱢ ᱛᱮ ᱦᱤᱡᱩᱜ ᱞᱟᱹᱭ ᱟᱠᱚ ᱯᱮ᱾ ᱟᱨ ᱵᱟᱠᱷᱟᱡ ᱢᱮᱛᱟ ᱠᱚᱯᱮ, ᱱᱚᱜᱼᱚ ᱱᱚᱝᱠᱟ ᱱᱚᱰᱮ ᱢᱟ ᱱᱚᱝᱠᱟ ᱵᱷᱤᱲ, ᱟᱯᱮ ᱟᱨ ᱡᱟᱦᱟᱸ ᱨᱮᱜᱮ ᱧᱮᱞ ᱦᱟᱛᱟᱲ ᱯᱮ, ᱟᱞᱮ ᱡᱩᱫᱤ ᱦᱟᱸᱜ ᱞᱮ ᱯᱷᱟᱸᱠᱟᱜ ᱠᱷᱟᱱ ᱟᱞᱮ ᱞᱮ ᱧᱮᱞ ᱯᱮᱭᱟ᱾ ᱛᱚ ᱱᱚᱝᱠᱟ ᱦᱚᱸ ᱦᱩᱭ ᱫᱟᱲᱮᱭᱟᱜᱼᱟ, ᱟᱹᱰᱤ ᱢᱩᱥᱠᱤᱞ ᱨᱮᱱᱟᱜ ᱠᱟᱛᱷᱟ᱾ ᱴᱷᱤᱠ ᱜᱮᱭᱟ, ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱱᱤᱦᱟᱹᱛ ᱯᱮ ᱵᱟᱲᱟᱭ ᱦᱚᱪᱚᱧᱟ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾